ᱯᱷᱟᱭᱱᱟᱞ ᱠᱟᱛᱮ ᱠᱚ ᱵᱷᱤᱰᱤᱭᱳ ᱯᱮ ᱧᱮᱞ ᱠᱮᱫᱟ, ᱟᱯᱮ ᱛᱤᱱᱟᱹᱜ ᱢᱳᱴᱤᱵᱷᱮᱥᱚᱱ, ᱛᱤᱱᱟᱹᱜ ᱫᱚᱨᱫᱽᱱᱟᱠ ᱮᱞᱵᱟᱢ ᱵᱷᱤᱰᱤᱭᱳ ᱥᱮᱨᱮᱧ ᱛᱟᱦᱮᱸ ᱞᱮᱱᱟ, ᱡᱟᱦᱟᱸ ᱫᱚᱠᱚ ᱢᱮᱛᱟᱜᱼᱟ ᱫᱤᱥᱟᱹ ᱢᱮᱱᱟᱜ᱾ ᱛᱚ ᱫᱤᱥᱟᱹ ᱢᱮᱱᱟᱜ ᱜᱟᱛᱮ ᱠᱚ, ᱚᱱᱮ ᱠᱚ ᱢᱮᱱ ᱞᱮᱠᱟ, ᱟᱜᱟᱨ ᱡᱟᱦᱟᱸᱭ ᱠᱩᱲᱤ ᱟᱢᱮ ᱫᱩᱞᱟᱹᱲ ᱠᱟᱜ ᱢᱮᱭᱟ, ᱛᱚ ᱫᱩᱞᱟᱹᱲ ᱠᱟᱛᱮ ᱵᱟᱫ ᱩᱱᱤ ᱵᱟᱦᱟᱱᱟ ᱟᱢ ᱪᱷᱟᱰᱟ ᱠᱟᱛᱮ ᱮᱴᱟᱜ ᱠᱚᱲᱟ ᱥᱟᱶ ᱟᱨᱦᱚᱸᱭ ᱫᱩᱞᱟᱹᱲᱟ, ᱟᱨᱦᱚᱸᱭ ᱯᱨᱮᱢᱟ, ᱟᱨ ᱟᱢ ᱩᱱᱤᱢ ᱵᱟᱲᱟᱭ ᱠᱮᱫᱮ ᱠᱮ ᱯᱷᱟᱞᱱᱟ ᱱᱩᱭ ᱥᱟᱛᱮ ᱫᱩᱞᱟᱹᱲ ᱫᱟ ᱭᱟ ᱯᱷᱤᱨ ᱯᱭᱟᱨ ᱫᱟ, ᱛᱚ ᱩᱱ ᱜᱷᱟᱹᱲᱤᱡ ᱟᱢᱟᱜ ᱢᱚᱱᱮ ᱨᱮ ᱪᱮᱫ ᱞᱮᱠᱟ ᱦᱟᱞᱚᱛ ᱵᱤᱛᱟᱹᱜᱼᱟ? ᱛᱚ ᱚᱱᱟ ᱠᱚ ᱢᱮᱱ ᱠᱟᱣᱫᱟ, ᱫᱤᱥᱟᱹ ᱢᱮᱱᱟᱜᱼᱟ, ᱟᱢ ᱫᱚ ᱤᱧ ᱠᱷᱚᱱ ᱪᱷᱟᱰᱟ ᱥᱟᱺᱜᱤᱧ ᱮᱱᱟ, ᱞᱮᱠᱤᱱ ᱟᱢᱟᱜ ᱫᱤᱥᱟᱹ ᱡᱟᱹᱨᱩᱲ ᱛᱟᱦᱮᱱ ᱠᱟᱱᱟ᱾ ᱚᱱᱠᱟ ᱜᱮ ᱯᱟᱥᱮᱡ ᱟᱹᱰᱤ ᱟᱭᱢᱟ ᱜᱟᱱ ᱠᱚᱲᱟ ᱢᱮᱱᱟᱜ ᱯᱮ, ᱡᱟᱦᱟᱸ ᱫᱚ ᱟᱯᱮ ᱜᱟᱨᱞᱯᱷᱨᱮᱱᱰ ᱛᱟᱦᱮᱱ ᱠᱟᱛᱮ ᱟᱯᱮ ᱠᱚ ᱰᱷᱤᱞᱟᱹᱣᱮᱫ ᱯᱮᱭᱟ, ᱯᱷᱤᱨ ᱠᱚ ᱵᱟᱹᱜᱤᱭᱟᱯᱮ ᱠᱟᱱᱟ, ᱛᱚ ᱩᱱ ᱜᱷᱟᱹᱲᱤᱡ ᱟᱯᱮ ᱟᱹᱰᱤ ᱡᱟᱹᱥᱛᱤ ᱜᱮ ᱛᱟᱠᱞᱤᱯ ᱨᱮᱯᱮ ᱛᱟᱦᱮᱱ ᱠᱟᱱᱟ ᱟᱨ ᱩᱱᱠᱩ ᱦᱟᱢᱮᱥᱟ ᱯᱮ ᱫᱤᱥᱟᱹ ᱫᱤᱥᱟᱹ ᱛᱮᱯᱮ ᱨᱟᱜ ᱟᱠᱚ ᱠᱟᱱᱟ᱾ ᱳᱠᱮ, ᱛᱚ ᱥᱚᱵᱥᱮ ᱵᱷᱩᱞ ᱫᱚ ᱦᱩᱭᱩᱜ ᱠᱟᱱᱟ, ᱠᱩᱲᱤ ᱜᱤᱫᱽᱨᱟᱹ ᱦᱮᱱᱟᱜ ᱠᱚᱣᱟ ᱡᱮ ᱵᱟᱝ, ᱩᱱᱠᱩ ᱢᱤᱫᱴᱮᱡ ᱫᱩᱞᱟᱹᱲ ᱛᱮᱫᱚ ᱵᱟᱠᱚ ᱵᱤᱜ ᱠᱟᱱᱟ᱾ ᱟᱢ 10-20 ᱢᱤᱱᱤᱴ ᱭᱟ ᱯᱷᱤᱨ ᱟᱢ ᱢᱤᱫ ᱫᱤᱱ ᱥᱚᱢᱚᱭ ᱵᱟᱢ ᱮᱢᱟᱫᱮᱭᱟ ᱭᱟ ᱯᱷᱤᱨ ᱵᱟᱨ ᱯᱮ ᱫᱤᱱ ᱮᱠ ᱢᱟᱦᱟ ᱥᱚᱢᱚᱭ ᱵᱟᱢ ᱮᱢᱟᱫᱮᱭᱟ, ᱛᱚ ᱵᱩᱡᱷᱟᱹᱣ ᱢᱮ ᱩᱱᱤ ᱫᱚ ᱯᱷᱤᱠᱥ ᱜᱮᱭᱟ ᱠᱤ ᱮᱴᱟᱜ ᱠᱚᱲᱟ ᱥᱟᱶ ᱨᱚᱯᱚᱲᱟ ᱡᱟᱹᱨᱩᱲ ᱟᱨ ᱡᱟᱹᱨᱩᱲ ᱨᱮ ᱧᱟᱯᱟᱢ ᱠᱟᱱᱟ ᱭᱟ ᱯᱷᱤᱨ ᱡᱟᱹᱨᱩᱲ ᱨᱮ ᱧᱮᱯᱮᱞ ᱠᱟᱱᱟ᱾ ᱛᱚ ᱯᱞᱤᱡᱽ ᱦᱟᱢᱮᱥᱟ ᱫᱩᱞᱟᱹᱲ ᱠᱷᱚᱡ ᱡᱟᱫᱟ ᱵᱷᱟᱨᱚᱥᱟ ᱟᱞᱚᱯᱮ ᱫᱚᱦᱚᱭᱟ, ᱟᱯᱮᱭᱟᱜ ᱪᱮᱦᱨᱟ ᱠᱷᱚᱡ ᱡᱟᱫᱟ ᱠᱩᱲᱤ ᱨᱮ ᱟᱞᱚᱯᱮ ᱵᱷᱟᱨᱚᱥᱟᱜᱼᱟ ᱟᱨ ᱠᱩᱲᱤᱭᱟᱜ ᱪᱮᱦᱨᱟ ᱨᱮ ᱡᱟᱫᱟ ᱟᱞᱚᱯᱮ ᱫᱩᱞᱟᱹᱲᱟ᱾ ᱳᱠᱮ, ᱛᱚ ᱜᱟᱛᱮ ᱠᱚ, ᱱᱤᱭᱟᱹ ᱵᱷᱤᱰᱤᱭᱳ ᱨᱮ ᱢᱮᱱᱮᱡᱟᱨ ᱠᱷᱚᱱ ᱨᱤᱠᱩᱭᱮᱥᱴ ᱠᱟᱱᱟ, ᱟᱢᱟᱜ ᱵᱷᱤᱰᱤᱭᱳ ᱛᱷᱚᱲᱟ ᱥᱟ ᱧᱩᱛᱩᱢ ᱫᱚ ᱥᱠᱮᱞ ᱥᱚᱨᱤ, ᱟᱜᱟᱨ ᱡᱟᱦᱟᱱᱟᱜ ᱜᱟᱹᱞᱛᱤ ᱥᱚᱢᱚᱥᱥᱟ ᱯᱨᱚᱵᱞᱮᱢ ᱦᱩᱭᱩᱜ ᱠᱟᱱᱟ ᱛᱚ ᱯᱞᱤᱡᱽ ᱠᱚᱯᱮ ᱨᱮ ᱥᱴᱟᱨᱴ ᱮᱢ ᱞᱟᱦᱟ ᱨᱮ ᱢᱤᱫ ᱫᱷᱟᱣ SMS ᱭᱟ ᱠᱚᱞ ᱟᱹᱧ ᱢᱮ, ᱟᱢᱟᱜ ᱵᱷᱤᱰᱤᱭᱳ 24 ᱜᱷᱚᱱᱴᱟ ᱠᱮ ᱟᱱᱫᱟᱨ ᱤᱧ ᱰᱤᱞᱤᱴ ᱛᱟᱢᱟ᱾ Okay, thank you so much sir. ᱮᱴᱟᱜ ᱫᱩᱱᱤᱭᱟᱹ ᱨᱮᱢ ᱵᱟᱥᱟᱣ ᱟᱠᱟᱱᱟ, ᱟᱢ ᱛᱮᱜᱮ ᱟᱢᱮᱢ ᱥᱟᱺᱜᱤᱧ ᱟᱠᱟᱱᱟ᱾ ᱮᱴᱟᱜ ᱫᱩᱱᱤᱭᱟᱹ᱾